ᱱᱩᱭ ᱠᱩᱲᱤ ᱫᱚ ᱟᱹᱫᱤᱵᱟᱹᱥᱤ ᱵᱟᱝ ᱠᱟᱱᱟ᱾ ᱛᱟᱦᱞᱮ ᱪᱤᱞᱤ ᱠᱟᱱᱟᱭ? ᱵᱤᱦᱟᱨᱤ ᱠᱟᱱᱟᱭ᱾ ᱟᱥᱚᱞ ᱧᱩᱛᱩᱢ ᱫᱚ ᱪᱮᱫ ᱛᱟᱭ? ᱱᱤᱨᱢᱚᱞᱟ ᱪᱳᱦᱟᱱ᱾ ᱪᱳᱦᱟᱱ ᱭᱟᱱᱤ ᱠᱤ ᱵᱤᱦᱟᱨᱤ ᱠᱟᱱᱟᱭ, ᱡᱟᱦᱟᱸ ᱫᱚ ᱵᱷᱳᱡᱽᱯᱩᱨᱤᱭᱟ ᱠᱟᱱᱟᱭ᱾ ᱛᱟᱦᱞᱮ ᱱᱩᱭ ᱠᱩᱲᱤ ᱫᱚ ᱟᱹᱫᱤᱵᱟᱹᱥᱤ ᱢᱮᱱ ᱠᱮᱫᱟ, ᱪᱮᱫᱟᱜ? ᱵᱷᱟᱭᱨᱟᱞᱚᱜ ᱞᱟᱹᱜᱤᱫ᱾ ᱪᱮᱫ ᱮ ᱢᱮᱱ ᱞᱮᱫᱟ? ᱡᱮ ᱥᱟᱨ, ᱰᱤᱮᱢ ᱢᱤᱫ ᱜᱷᱟᱹᱲᱤ ᱞᱟᱹᱜᱤᱫ ᱵᱮᱱᱟᱣᱤᱧ ᱢᱮ, ᱡᱚᱛᱚ ᱦᱚᱲᱟᱜ ᱟᱥᱟᱧ ᱯᱩᱨᱟᱹᱣ ᱜᱚᱫ ᱠᱟᱜᱼᱟ, ᱡᱚᱛᱚ ᱦᱚᱲᱟᱜ ᱟᱥᱟᱧ ᱯᱩᱨᱟᱹᱣ ᱜᱚᱫ ᱠᱟᱜᱼᱟ, ᱟᱹᱫᱤᱵᱟᱹᱥᱤ ᱠᱟᱹᱱᱟᱹᱧ ᱥᱟᱨ, ᱨᱮᱸᱜᱮᱡ ᱦᱚᱲ ᱠᱟᱱᱟᱞᱮ᱾ ᱠᱤᱱᱛᱩ ᱱᱚᱣᱟ ᱠᱷᱟᱥ ᱤᱱᱴᱟᱨᱵᱷᱤᱭᱩ ᱨᱮ ᱧᱮᱞ ᱯᱮ, ᱟᱯᱮ ᱛᱮᱜᱮ ᱴᱷᱤᱠ ᱯᱮ ᱵᱩᱡᱷᱟᱹᱣᱟ ᱡᱮ ᱱᱩᱭ ᱫᱚ ᱟᱹᱫᱤᱵᱟᱹᱥᱤ ᱵᱟᱝ ᱠᱟᱱᱟ᱾ ᱮᱱᱠᱷᱟᱱ ᱚᱱᱟ ᱢᱟᱲᱟᱝ ᱨᱮ ᱪᱮᱫ ᱵᱷᱟᱭᱨᱟᱞ ᱵᱷᱤᱰᱤᱭᱳ ᱱᱟᱥᱮ ᱧᱮᱞ ᱛᱟᱭ ᱯᱮ᱾ नहीं तो सर, हमको कलेक्टर बना दो सर। हम इतनी दूर से आते हैं आदिवासी लोग। सबके मन में जिज्ञासा है कि आपका नाम क्या है, कहाँ से आती हैं आप? मेरा नाम है निर्मला चौहान, खंडाला खुशहाल से आती हूँ। एक गरीब किसान की बेटी हूँ। ᱟᱸᱡᱚᱢ ᱯᱮ ᱟᱨ ᱧᱮᱞ ᱯᱮ, ᱞᱟᱛᱟᱨ ᱨᱮ ᱚᱞ ᱢᱮᱱᱟᱜᱼᱟ ᱟᱹᱫᱤᱵᱟᱹᱥᱤ ᱞᱟᱲᱠᱤ᱾ ᱩᱱᱤ ᱱᱤᱨᱢᱚᱞᱟ ᱪᱳᱦᱟᱱ ᱪᱮᱫ ᱯᱚᱨᱤᱪᱚᱭ ᱮᱢ ᱠᱮᱫᱟ? ᱡᱮ ᱜᱟᱨᱤᱵ ᱠᱤᱥᱟᱱ ᱠᱟ ᱵᱮᱴᱤ ᱦᱩᱸ᱾ ᱱᱚᱣᱟ ᱯᱚᱨᱤᱪᱚᱭ ᱮᱢ ᱠᱮᱫᱟ᱾ ᱪᱮᱫ ᱛᱟᱦᱞᱮ ᱵᱷᱟᱭᱨᱟᱞᱚᱜ ᱞᱟᱹᱜᱤᱫ ᱮ ᱢᱮᱱ ᱞᱮᱫᱟ ᱟᱹᱫᱤᱵᱟᱹᱥᱤ? ᱠᱷᱮᱨ ᱪᱚᱞᱚ, ᱠᱚᱢ ᱥᱮ ᱠᱚᱢ ᱤᱱᱰᱤᱭᱟ ᱨᱮᱱ ᱦᱚᱲ ᱥᱮ ᱵᱟᱨᱦᱮ ᱫᱤᱥᱚᱢ ᱨᱮᱱ ᱦᱚᱲ ᱦᱚᱸ ᱢᱤᱫ ᱜᱷᱟᱹᱲᱤ ᱞᱟᱹᱜᱤᱫ ᱛᱚ ᱠᱚ ᱢᱮᱱ ᱠᱮᱫᱟ ᱡᱮ ᱟᱹᱫᱤᱵᱟᱹᱥᱤ ᱠᱩᱲᱤ ᱢᱤᱫ ᱜᱷᱟᱹᱲᱤ ᱞᱟᱹᱜᱤᱫ ᱠᱟᱞᱮᱠᱴᱚᱨ ᱮ ᱵᱮᱱᱟᱣ ᱮᱱᱟ᱾ ᱱᱤᱭᱟᱹ ᱛᱷᱚᱨ ᱵᱚᱦᱚᱜ ᱨᱮ ᱵᱚᱞᱚᱭᱮᱱ ᱛᱟᱠᱚᱣᱟ᱾ ᱮᱱᱠᱷᱟᱱ ᱱᱤᱭᱟᱹ ᱥᱟᱹᱨᱤ ᱠᱟᱛᱷᱟ ᱟᱯᱮ ᱴᱷᱮᱱ ᱥᱚᱫᱚᱨ ᱞᱟᱹᱜᱤᱫ ᱟᱹᱰᱤ ᱟᱸᱴᱤᱧ ᱨᱤᱥᱟᱨᱪ ᱠᱮᱫᱟ ᱟᱨ ᱟᱯᱮ ᱴᱷᱮᱱ ᱤᱧ ᱥᱚᱫᱚᱨ ᱠᱮᱫᱟ᱾ ᱱᱤᱭᱟᱹ ᱨᱤᱥᱟᱨᱪ ᱟᱨ ᱤᱧᱟᱹᱜ ᱠᱷᱟᱹᱴᱱᱤ, ᱚᱱᱟ ᱞᱟᱹᱜᱤᱫ ᱢᱤᱫᱴᱟᱝ ᱞᱟᱭᱤᱠ ᱢᱟ ᱞᱟᱹᱠᱛᱤ ᱠᱟᱱ ᱜᱮᱭᱟ᱾ ᱟᱨ ᱥᱟᱹᱨᱤ ᱠᱟᱛᱷᱟ ᱥᱚᱫᱚᱨ ᱞᱟᱹᱜᱤᱫ ᱠᱚᱢ ᱥᱮ ᱠᱚᱢ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱦᱮᱸ, ᱟᱞᱚ ᱯᱮ ᱦᱤᱲᱤᱧᱟ ᱪᱮᱴ ᱥᱮᱠᱥᱚᱱ ᱨᱮ ᱚᱞ ᱫᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱵᱷᱤᱰᱤᱭᱳ᱾ ᱮᱱᱠᱷᱟᱱ ᱢᱟ ᱥᱮᱭᱟᱨ ᱠᱟᱛᱮ ᱛᱟᱦᱮᱱ ᱛᱟᱵᱚᱱ ᱯᱮ, ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱵᱟᱭ ᱵᱟᱭ᱾